ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱧᱟᱯᱟᱢᱮᱫ ᱵᱚᱱᱟ ᱚᱱᱠᱟᱱ ᱢᱤᱫ ᱛᱤᱨᱞᱟᱹ ᱥᱟᱞᱟᱜ, ᱡᱟᱦᱟᱸᱭᱟᱜ ᱟᱭᱟᱜ ᱡᱤᱭᱚᱱ ᱨᱮᱭᱟᱜ ᱟᱜᱟᱢ ᱰᱟᱦᱟᱨ ᱥᱮ ᱚᱠᱟ ᱞᱮᱠᱟ ᱠᱟᱛᱮ ᱠᱷᱟᱸᱰᱟᱣ ᱟᱹᱜᱩᱭᱮᱫᱼᱟ, ᱚᱱᱟ ᱠᱟᱹᱴᱤᱡ ᱵᱚᱱ ᱨᱚᱯᱚᱲ ᱢᱮᱥᱟ᱾ ᱩᱫᱩᱜ ᱥᱚᱫᱚᱨ ᱟᱵᱚᱱ ᱠᱟᱱᱟ, ᱛᱚ ᱫᱮᱞᱟ ᱵᱚᱱ ᱟᱸᱡᱚᱢ ᱞᱮᱜᱮ᱾ ᱛᱚ ᱫᱤᱫᱤ, ᱟᱢᱟᱜ ᱩᱯᱨᱩᱢ ᱠᱟᱹᱴᱤᱡ ᱮᱢ ᱞᱟᱹᱭ ᱛᱟᱢᱟ᱾ ᱤᱧ ᱫᱚ ᱧᱩᱛᱩᱢᱤᱧᱟ ᱯᱟᱨᱵᱚᱛᱤ ᱢᱩᱨᱢᱩ, ᱤᱧ ᱡᱟᱶᱟᱭ ᱫᱚ ᱧᱩᱛᱩᱢᱮᱭᱟ ᱢᱤᱨᱡᱟ ᱢᱩᱨᱢᱩ, ᱟᱨ ᱟᱹᱛᱩ ᱫᱚ ᱡᱚᱱᱰᱨᱟ ᱜᱚᱰᱟ, ᱛᱷᱟᱱᱟ ᱥᱩᱱᱫᱚᱨᱱᱚᱜᱚᱨ, ᱯᱳᱥᱴ ᱥᱩᱱᱫᱚᱨᱱᱚᱜᱚᱨ, ᱡᱮᱞᱟ ᱯᱩᱨᱵᱤ ᱥᱤᱝᱵᱷᱩᱢ, ᱡᱷᱟᱲᱠᱷᱚᱸᱰ ᱨᱤᱱᱤᱡ ᱠᱟᱹᱱᱟᱹᱧ᱾ ᱥᱮ ᱱᱚᱝᱠᱟᱱ ᱛᱤᱨᱞᱟᱹ ᱠᱚᱣᱟᱜ ᱡᱟᱦᱟᱸ ᱛᱤᱱᱟᱹᱜ ᱥᱩᱵᱤᱫᱷᱟ ᱚᱥᱩᱵᱤᱫᱷᱟ ᱦᱩᱭᱩᱜ ᱠᱟᱱᱟ, ᱱᱚᱣᱟ ᱡᱩᱫᱤ ᱵᱟᱠᱚ ᱨᱚᱲᱟ, ᱱᱤᱛᱚᱜ ᱦᱚᱸ ᱥᱤᱢ ᱥᱩᱠᱨᱤ ᱞᱮᱠᱟ, ᱥᱮᱛᱟ ᱯᱩᱥᱤ ᱞᱮᱠᱟ ᱡᱩᱫᱤ ᱟᱵᱚ ᱱᱩᱠᱩ ᱵᱚᱱ ᱞᱟᱜᱟ ᱵᱟᱲᱟ ᱠᱚᱣᱟ, ᱛᱟᱦᱚᱞᱮ ᱚᱠᱟ ᱞᱮᱠᱟᱨᱮ ᱡᱩᱛᱩᱜᱼᱟ? ᱛᱚ ᱱᱚᱰᱮ ᱟᱵᱮᱱ ᱠᱟᱹᱴᱤᱡ ᱤᱧ ᱠᱩᱞᱤ ᱵᱮᱱᱟ᱾ ᱟᱹᱞᱤᱧ ᱡᱚᱠᱷᱚᱱ ᱯᱮᱨᱮᱡ ᱦᱚᱲᱢᱚ ᱞᱤᱧ ᱛᱟᱦᱮᱸᱭᱮᱱᱟ, ᱮᱱᱠᱷᱟᱱ ᱩᱱ ᱥᱚᱢᱚᱭ ᱦᱚᱧᱦᱟᱨᱤᱧ ᱦᱚᱲ ᱟᱡ ᱥᱟᱢᱟᱝ ᱨᱮ ᱵᱚᱞᱚᱭᱮᱱᱟᱭ, ᱟᱡ ᱵᱟᱨᱦᱮ ᱥᱮᱫ ᱨᱟᱪᱟ ᱥᱮᱫ ᱮ ᱚᱰᱚᱠᱮᱱᱟ ᱟᱨ ᱟᱡ ᱥᱟᱢᱟᱝ ᱨᱮ ᱵᱚᱞᱚᱭᱮᱱᱟᱭ᱾ ᱵᱚᱞᱚ ᱠᱟᱛᱮ ᱯᱟᱨᱠᱚᱢ ᱨᱮ ᱩᱱᱤ ᱫᱚ ᱟᱹᱞᱤᱧ ᱥᱟᱞᱟᱜ ᱵᱮᱵᱟᱹᱲᱤᱡ ᱠᱟᱹᱢᱤ ᱠᱟᱛᱮ ᱮ ᱚᱰᱚᱠᱮᱱᱟ, ᱮᱱᱛᱮ ᱨᱮᱦᱚᱸ ᱪᱮᱫ ᱦᱚᱸ ᱵᱟᱭ ᱢᱮᱛᱟᱫᱮ᱾ ᱤᱧᱤᱧ ᱢᱮᱛᱟᱭ ᱠᱟᱱᱟ, "ᱫᱮᱞᱟ ᱵᱟᱠᱷᱟᱱ ᱢᱮᱱ ᱤᱧ ᱛᱷᱟᱱᱟ ᱨᱮᱦᱚᱸ ᱞᱟᱝ ᱪᱟᱞᱟᱜᱼᱟ, ᱵᱟᱠᱷᱟᱱ ᱢᱟᱹᱡᱷᱤ ᱚᱲᱟᱜ ᱨᱮᱦᱚᱸ ᱞᱟᱝ ᱪᱟᱞᱟᱜᱼᱟ, ᱜᱚᱲᱚᱣᱟᱹᱧ ᱢᱮ᱾" ᱮᱱᱦᱚᱸ ᱟᱡ ᱫᱚ ᱵᱟᱝ ᱟᱛᱟᱫᱮᱭᱟ᱾ ᱢᱮᱛᱟᱭ ᱠᱟᱹᱱᱟᱹᱧ, "ᱪᱚᱞᱚ ᱥᱮ", ᱵᱟᱝ ᱠᱷᱚᱱ ᱵᱟᱝ ᱟᱛᱟᱫᱮᱭᱟ᱾ ᱚᱱᱟ ᱯᱚᱨᱮ ᱛᱮᱦᱚᱸ ᱚᱸᱰᱮ ᱜᱮ ᱦᱟᱱᱦᱟᱨᱤᱧ ᱵᱩᱰᱷᱤ ᱛᱟᱦᱮᱸ ᱞᱮᱱᱟᱭ, ᱩᱱᱤ ᱦᱚᱸ ᱟᱸᱡᱚᱢ ᱟᱠᱟᱫᱼᱟᱭ, ᱛᱷᱤᱨ ᱟᱠᱟᱱᱟᱭ᱾ ᱟᱫᱚᱧ ᱢᱮᱱᱮᱫᱼᱟ, ᱪᱮᱫ ᱪᱟᱞ ᱪᱚᱠᱚ ᱪᱟᱞᱟᱣᱮᱫᱼᱟ, ᱤᱧ ᱢᱟ ᱵᱟᱹᱧ ᱴᱷᱤᱠᱟᱹ ᱫᱟᱲᱮᱭᱟᱜ ᱠᱟᱱᱟ᱾ ᱟᱨ ᱟᱹᱞᱤᱧᱟᱜ ᱢᱟ ᱩᱱᱟᱹᱜ ᱩᱢᱮᱨ ᱨᱮᱢᱟ ᱵᱟᱠᱚ ᱡᱟᱶᱟᱭ ᱟᱠᱟᱫ ᱞᱤᱧᱟ, ᱟᱹᱞᱤᱧᱟᱜ ᱢᱟ ᱤᱱᱟᱹ 16-17 ᱥᱟᱞ ᱜᱟᱱ ᱦᱩᱭᱩᱜ ᱠᱟᱱ ᱛᱟᱦᱮᱸᱫ, ᱩᱱ ᱥᱚᱢᱚᱭ ᱠᱚ ᱡᱟᱶᱟᱭ ᱟᱠᱟᱫ ᱞᱤᱧᱟ᱾ ᱮᱱᱠᱷᱟᱱ ᱚᱱᱟ ᱪᱤᱠᱟᱹ ᱱᱟᱦᱟᱜ ᱟᱹᱞᱤᱧ ᱦᱚᱸ ᱵᱟᱹᱞᱤᱧ ᱴᱷᱤᱠᱟᱹ ᱫᱟᱲᱮᱭᱟᱫᱟ ᱡᱮ ᱪᱮᱫ ᱮ ᱪᱤᱠᱟᱹᱭᱮᱫᱼᱟ ᱤᱧ ᱡᱟᱶᱟᱭ ᱢᱮᱱᱛᱮ᱾ ᱯᱨᱚᱛᱷᱚᱢ ᱫᱚ ᱟᱹᱞᱤᱧ ᱡᱟᱦᱟᱸ ᱞᱮᱠᱟ ᱦᱟᱢᱟᱞ ᱦᱚᱲᱢᱚ ᱞᱤᱧ ᱛᱟᱦᱮᱸᱭᱮᱱᱟ ᱮᱯᱨᱤᱞ ᱢᱮ ᱨᱮ, ᱦᱳᱭ, ᱢᱟᱨᱪ ᱮᱯᱨᱤᱞ ᱨᱮ ᱱᱟᱦᱟᱜ, ᱩᱱ ᱥᱚᱢᱚᱭ ᱟᱞᱮ ᱚᱰᱚᱠ ᱫᱩᱣᱟᱹᱨ ᱨᱮᱜᱮ ᱠᱟᱹᱲᱢᱤ ᱠᱩᱲᱤ ᱛᱟᱦᱮᱸ ᱞᱮᱱᱟᱭ ᱛᱟᱦᱮᱸᱫ, ᱩᱱᱤ ᱥᱟᱞᱟᱜ ᱰᱟᱹᱝᱨᱤ ᱜᱩᱯᱤ ᱞᱤᱧ ᱪᱟᱞᱟᱜᱼᱟ᱾ ᱮᱱᱠᱷᱟᱱ ᱰᱟᱹᱝᱨᱤ ᱜᱩᱯᱤ ᱞᱤᱧ ᱪᱟᱞᱟᱜ ᱠᱷᱟᱱ ᱩᱱᱤ ᱢᱮᱛᱟᱹᱧ ᱠᱟᱱᱟ, "ᱟᱢ ᱢᱟ ᱱᱤᱛᱚᱜ ᱵᱟᱢ ᱜᱟᱱᱚᱜ ᱠᱟᱱᱟ, ᱩᱱᱤ ᱨᱮᱦᱚᱸ ᱯᱚᱴᱟᱣᱟᱹᱧ ᱢᱮ᱾" ᱟᱫᱚᱧ ᱢᱮᱛᱟᱭ ᱠᱟᱱᱟ, "ᱟᱢ ᱫᱚ ᱪᱮᱫ ᱞᱮᱠᱟᱱ ᱦᱚᱲ ᱠᱟᱱᱟᱢ? ᱱᱩᱭ ᱢᱟ ᱢᱟᱱᱮ ᱟᱢᱤᱡ ᱦᱚᱯᱚᱱ ᱮᱨᱟ ᱥᱚᱢᱟᱱᱮ ᱦᱩᱭᱩᱜᱼᱟ, ᱟᱨ ᱪᱮᱫ ᱞᱮᱠᱟ ᱨᱮ ᱱᱟᱦᱟᱜ ᱱᱩᱭ ᱫᱚᱢ ᱯᱚᱴᱟᱣ ᱦᱚᱪᱚᱧ ᱠᱟᱱᱟ?" ᱮᱱᱠᱷᱟᱱ ᱢᱮᱱᱮᱫᱼᱟᱭ, "ᱟᱢ ᱪᱮᱫ ᱢᱮᱱ ᱥᱟᱱᱟᱭᱮᱫ ᱢᱮᱭᱟ? ᱤᱧ ᱡᱟᱦᱟᱸᱧ ᱢᱮᱛᱟᱢ ᱠᱟᱱᱟ ᱚᱱᱟᱢ ᱟᱸᱡᱚᱢᱟ ᱪᱮ ᱵᱟᱝᱟ?" ᱟᱨ ᱱᱮᱭᱟᱣ ᱨᱚᱯᱚᱲ ᱦᱚᱸ ᱟᱹᱰᱤᱜᱟᱱ ᱦᱩᱭᱮᱱᱟ, ᱫᱟᱞ ᱛᱟᱯᱟᱢ ᱦᱚᱸ ᱟᱹᱰᱤᱜᱟᱱ ᱦᱩᱭᱮᱱᱟ᱾ ᱚᱱᱟ ᱠᱷᱟᱹᱛᱤᱨ ᱛᱮ ᱛᱟᱭᱚᱢ ᱩᱱᱤ ᱠᱩᱲᱤ ᱜᱤᱫᱽᱨᱟᱹᱧ ᱢᱮᱛᱟᱫᱮᱭᱟ, ᱤᱧ ᱰᱟᱹᱝᱨᱤ ᱜᱩᱯᱤ ᱫᱚᱥᱟᱨ ᱦᱤᱞᱳᱜ ᱤᱧ ᱪᱟᱞᱟᱣᱮᱱᱟ, ᱟᱨᱤᱧ ᱢᱮᱛᱟᱭ ᱠᱟᱱᱟ, "ᱟᱢ ᱠᱟᱠᱟ ᱱᱚᱝᱠᱟ ᱱᱚᱝᱠᱟ", ᱤᱧ ᱫᱚ ᱰᱟᱭᱨᱮᱠᱴ ᱤᱧ ᱢᱮᱛᱟᱭ ᱠᱟᱱᱟ ᱡᱮ ᱟᱢ ᱥᱟᱞᱟᱜ ᱜᱤᱛᱤᱡ ᱥᱟᱱᱟᱭᱮ ᱠᱟᱱᱟ ᱢᱮᱱᱛᱮ ᱛᱮ᱾ ᱢᱮᱱᱮᱫᱼᱟᱭ, "ᱪᱮᱫ ᱞᱮᱠᱟ ᱨᱮ ᱦᱚᱯᱚᱱ ᱟᱭᱳ ᱱᱚᱣᱟ ᱡᱤᱱᱤᱥ ᱫᱚᱢ ᱢᱮᱱ ᱫᱟᱲᱮᱭᱟᱜ ᱠᱟᱱᱟ?" ᱚᱱᱠᱟᱭᱮᱫᱼᱟᱭ᱾ ᱟᱫᱚ ᱢᱮᱱ ᱤᱧ, "ᱢᱟ ᱟᱢ ᱧᱮᱞᱤᱧ ᱢᱮ", ᱢᱮᱛᱟᱭ ᱠᱟᱹᱱᱟᱹᱧ, "ᱤᱧᱟᱹᱜ ᱪᱮᱫ ᱞᱮᱠᱟᱭ ᱫᱟᱞ ᱟᱠᱟᱫᱤᱧᱟ", ᱢᱮᱛᱟᱭ ᱠᱟᱹᱱᱟᱹᱧ᱾ ᱮᱱᱠᱷᱟᱱ ᱛᱟᱭᱚᱢ ᱩᱱᱤ ᱠᱩᱲᱤ ᱜᱤᱫᱽᱨᱟᱹ ᱦᱚᱸ ᱢᱮᱱᱠᱷᱟᱱ ᱫᱚ ᱤᱧᱟᱹᱜ ᱱᱚᱣᱟ ᱠᱚᱥᱴᱚ ᱧᱮᱞ ᱠᱟᱛᱮᱫ ᱟᱡᱟᱜ ᱡᱤᱵᱚᱱᱮ ᱟᱞᱟᱭ ᱟᱠᱟᱜᱼᱟ᱾ ᱡᱤᱵᱚᱱ ᱟᱞᱟᱭ ᱜᱮᱵᱚᱱ ᱢᱮᱱᱟ ᱱᱚᱣᱟ ᱡᱤᱱᱤᱥ ᱫᱚ, ᱡᱟᱦᱟᱸ ᱫᱚᱭ ᱵᱟᱹᱲᱤᱡ ᱮ ᱠᱟᱹᱢᱤ ᱟᱠᱟᱫ ᱥᱟᱞᱟᱜ᱾ ᱚᱱᱟ ᱢᱟ ᱦᱩᱭᱮᱱᱟ, ᱤᱥᱠᱮ ᱵᱟᱫ ᱟᱞᱮ ᱢᱟᱹᱭᱮ ᱦᱮᱡ ᱮᱱᱟ, ᱩᱱᱤ ᱥᱟᱞᱟᱜ ᱦᱚᱸ ᱠᱟᱹᱢᱤᱭᱟᱭ ᱢᱮᱱᱛᱮ, ᱤᱧ ᱠᱷᱚᱱ ᱦᱩᱰᱤᱧᱤᱡ ᱱᱟᱦᱟᱜ, ᱩᱱᱤ ᱥᱟᱞᱟᱜ ᱠᱟᱹᱢᱤᱭᱟᱭ ᱢᱮᱱᱛᱮ ᱩᱱᱤᱧ ᱞᱟᱜᱟ ᱠᱮᱫᱮᱭᱟ, ᱢᱮᱛᱟᱭ ᱠᱟᱹᱱᱟᱹᱧ, "ᱟᱞᱚᱯᱮ ᱦᱤᱡᱩᱜᱼᱟ, ᱟᱨ ᱱᱚᱰᱮ ᱫᱚ ᱫᱟᱹᱭ ᱛᱮᱧᱟᱝ ᱚᱲᱟᱜ ᱫᱚ ᱵᱟᱹᱜᱤ ᱩᱛᱟᱹᱨ ᱯᱮ", ᱢᱮᱛᱟ ᱠᱚ ᱠᱟᱹᱱᱟᱹᱧ, "ᱟᱯᱮ ᱠᱩᱲᱤ ᱦᱚᱯᱚᱱ ᱩᱛᱟᱹᱨ ᱫᱚ ᱟᱞᱚᱯᱮ ᱦᱤᱡᱩᱜᱼᱟ, ᱵᱟᱵᱟ ᱛᱟᱠᱚ ᱠᱚ ᱦᱤᱡᱩᱜᱼᱟ, ᱵᱟᱹᱵᱩ ᱛᱟᱠᱚ ᱠᱚ ᱦᱤᱡᱩᱜᱼᱟ, ᱚᱱᱟ ᱫᱚ ᱴᱷᱤᱠᱚᱜ ᱜᱮᱭᱟ, ᱟᱨ ᱠᱩᱲᱤ ᱦᱚᱯᱚᱱ ᱫᱚ ᱟᱞᱚᱯᱮ ᱦᱤᱡᱩᱜᱼᱟ᱾" ᱚᱱᱟ ᱯᱚᱨᱮ ᱨᱮ ᱪᱮᱫ ᱪᱤᱠᱟᱹᱭᱮᱱᱟ ᱡᱮ ᱟᱞᱮ ᱦᱩᱰᱤᱧᱤᱡ ᱢᱟᱹᱭ ᱛᱟᱞᱮ ᱦᱮᱡ ᱮᱱᱟᱭ, ᱩᱱᱤ ᱥᱟᱞᱟᱜ ᱫᱚ ᱧᱤᱫᱟᱹ ᱤᱱᱟᱹ 12ᱴᱟ ᱜᱟᱱ ᱦᱩᱭᱩᱜ ᱠᱟᱱᱟ ᱯᱟᱞᱮᱱ, ᱡᱚᱵᱚᱨ ᱡᱚᱥᱛᱤ ᱢᱮᱱᱮᱫᱼᱟᱭ, "ᱥᱟᱵᱮ ᱢᱮ", ᱢᱮᱱᱮᱫᱼᱟᱭ, "ᱵᱟᱠᱷᱟᱱᱤᱧ ᱫᱟᱞ ᱢᱮᱭᱟ᱾" ᱟᱨ ᱚᱸᱰᱮ ᱜᱤᱫᱽᱨᱟᱹ ᱢᱮᱱᱟᱭᱟ, ᱵᱟᱞᱮ ᱜᱤᱫᱽᱨᱟᱹ ᱛᱟᱹᱞᱤᱧ, ᱟᱨ ᱢᱟ ᱥᱟᱵ ᱟᱠᱟᱫᱮᱭᱟᱹᱧ ᱱᱚᱝᱠᱟ, ᱟᱨ ᱟᱡ ᱮ ᱵᱟᱹᱲᱤᱡ ᱮ ᱠᱟᱹᱢᱤᱭᱮᱫᱼᱟ᱾ ᱮᱱᱠᱷᱟᱱ ᱪᱮᱫ ᱞᱮᱠᱟᱱ ᱦᱚᱲ ᱠᱟᱱᱟᱭ ᱤᱧ ᱡᱟᱶᱟᱭ ᱫᱚ? ᱟᱯᱮ ᱥᱟᱱᱟᱢ ᱫᱤᱥᱚᱢ ᱦᱚᱲ ᱜᱮ ᱤᱧ ᱞᱟᱹᱭᱟᱹᱧ ᱯᱮ, ᱪᱤᱠᱟᱹᱛᱮ ᱡᱚᱛᱚ ᱠᱩᱲᱤ ᱦᱚᱯᱚᱱ ᱥᱟᱞᱟᱜ ᱱᱚᱝᱠᱟ ᱵᱚᱱ ᱵᱮᱵᱟᱹᱲᱤᱡ ᱵᱚᱱ ᱵᱮᱵᱷᱟᱨᱟ, ᱮᱱᱠᱷᱟᱱ ᱫᱚ ᱩᱱᱤᱭᱟᱜ ᱫᱚ ᱚᱠᱟᱨᱮ ᱛᱟᱭ ᱴᱷᱟᱶ ᱛᱟᱦᱮᱱᱟ? ᱟᱨ ᱚᱠᱚᱭ ᱢᱟᱹᱱ ᱤᱡᱽᱡᱚᱛ ᱮ ᱮᱢᱟᱭᱟ? ᱦᱮᱸ, ᱩᱱᱤᱭᱟᱜ ᱢᱟ ᱪᱚᱞᱚ ᱦᱩᱭᱮᱱᱟ᱾ ᱟᱨᱦᱚᱸ ᱚᱱᱟ ᱯᱚᱨᱮ ᱨᱮ ᱟᱭᱳ ᱥᱚᱢᱟᱱ ᱠᱟᱹᱠᱤ ᱦᱚᱲ ᱠᱟᱱᱟᱭ, ᱟᱹᱛᱩ ᱨᱤᱱᱤᱡ ᱠᱟᱱ ᱜᱮᱭᱟᱭ ᱩᱱᱤ ᱦᱚᱸ᱾ ᱩᱱᱤ ᱥᱟᱞᱟᱜ, ᱩᱱᱤ ᱯᱟᱹᱨᱣᱟᱹ ᱧᱩ ᱦᱮᱡ ᱮᱱᱟ ᱟᱞᱮ ᱚᱲᱟᱜ᱾ ᱮᱱᱠᱷᱟᱱ ᱟᱞᱮ ᱫᱚ ᱯᱟᱹᱨᱣᱟᱹ ᱞᱮ ᱟᱹᱠᱷᱨᱤᱧᱟ᱾ ᱮᱱᱠᱷᱟᱱ ᱧᱩ ᱵᱩᱞ ᱠᱟᱛᱮᱫ ᱩᱱᱤ ᱥᱟᱞᱟᱜ ᱦᱚᱸ ᱚᱱᱠᱟ ᱜᱮ ᱠᱟᱹᱢᱤ ᱠᱮᱜᱼᱟᱭ᱾ ᱢᱮᱛᱟᱭ ᱠᱟᱹᱱᱟᱹᱧ, "ᱟᱢᱟᱜ ᱫᱚ ᱵᱩᱫᱷᱤ ᱫᱤᱥᱟᱹ ᱠᱚ ᱢᱮᱱᱟᱜᱼᱟ ᱪᱮ ᱵᱟᱹᱱᱩᱜ ᱟᱹᱱᱤᱡ?" ᱢᱮᱛᱟᱭ ᱠᱟᱹᱱᱟᱹᱧ᱾ ᱢᱮᱱᱮᱜᱼᱟᱭ, "ᱢᱮᱱᱟᱜᱼᱟ ᱪᱮ ᱵᱟᱹᱱᱩᱜ ᱟᱹᱱᱤᱡ?" ᱢᱮᱱᱮᱜᱼᱟᱭ, "ᱚᱱᱟ ᱠᱚᱫᱚ ᱤᱧ ᱫᱚ ᱟᱞᱚᱢ ᱥᱤᱠᱷᱟᱹᱣᱤᱧᱟ", ᱢᱮᱱᱮᱜᱼᱟᱭ᱾ "ᱟᱯᱮ ᱫᱚᱯᱮ ᱨᱮᱸᱜᱮᱡ ᱜᱮᱭᱟ, ᱤᱧ ᱫᱚᱧ ᱵᱟᱲᱟᱭᱟ", ᱢᱮᱱᱮᱜᱼᱟᱭ᱾ "ᱟᱢᱟᱜ ᱪᱮᱫ ᱢᱟᱹᱱ ᱤᱡᱽᱡᱚᱛ ᱛᱟᱢ ᱢᱮᱱᱟᱜᱼᱟ? ᱟᱢ ᱟᱭᱳ ᱵᱟᱵᱟ ᱵᱟᱠᱚ ᱵᱮᱥᱟᱢᱟ", ᱢᱤᱛᱟᱹᱧ ᱠᱟᱱᱟᱭ᱾ "ᱟᱨ ᱟᱢᱟᱜ ᱪᱮᱫ ᱢᱟᱹᱱ ᱤᱡᱽᱡᱚᱛ ᱢᱮᱱᱟᱜ ᱛᱮ ᱟᱢ ᱱᱚᱰᱮ ᱢᱟᱹᱱ ᱤᱡᱽᱡᱚᱛᱮᱢ ᱧᱟᱢ ᱠᱟᱱᱟ?" ᱢᱤᱛᱟᱹᱧ ᱠᱟᱱᱟᱭ᱾ "ᱡᱚᱢᱮᱢ ᱧᱟᱢᱮᱜᱼᱟ ᱛᱚ ᱢᱤᱫ ᱪᱩᱯᱩᱫ?" ᱚᱱᱠᱟ ᱠᱮᱜᱼᱟᱭ᱾ ᱮᱱᱠᱷᱟᱱ ᱪᱚᱞᱚ, ᱚᱱᱟ ᱠᱚᱦᱚᱸ ᱥᱟᱦᱟᱣ ᱞᱟᱦᱟᱣ ᱠᱟᱛᱮ ᱤᱧ ᱛᱟᱦᱮᱸᱭᱮᱱᱟ᱾ ᱟᱞᱮ ᱵᱷᱟᱹᱭᱟᱹᱫ ᱨᱤᱱᱤᱡ ᱜᱮ ᱟᱨᱦᱚᱸ ᱢᱤᱫᱴᱤᱡ ᱢᱟᱹᱭ ᱦᱮᱡ ᱮᱱᱟᱭ᱾ ᱩᱱᱤ ᱢᱮᱱᱟᱭ, "ᱮ ᱫᱤ, ᱨᱩᱣᱟᱹ ᱦᱚᱸᱭ ᱨᱩᱣᱟᱹ ᱧᱚᱜᱚᱜ ᱠᱟᱱᱟ ᱱᱟᱦᱟᱜ, ᱟᱨ ᱟᱹᱛᱩ ᱨᱮᱜᱮ ᱯᱟᱛᱟ ᱦᱩᱭᱩᱜ ᱠᱟᱱᱟ᱾" ᱮᱱᱠᱷᱟᱱ ᱯᱟᱛᱟ ᱧᱮᱞᱮ ᱦᱮᱡ ᱞᱮᱱᱟ᱾ ᱩᱱᱤ ᱦᱚᱸ ᱛᱷᱟᱢᱥᱟᱯ ᱨᱮ ᱯᱟᱹᱨᱣᱟᱹᱭ ᱢᱮᱥᱟ ᱠᱮᱫ ᱛᱮ, ᱧᱩ ᱠᱮᱫ ᱛᱮ, ᱧᱩ ᱦᱚᱪᱚ ᱠᱮᱫᱮᱭᱟᱭ ᱱᱟᱦᱟᱜ ᱡᱮ ᱛᱷᱟᱢᱥᱟᱯ ᱵᱚᱱ ᱧᱩᱭᱟ ᱢᱮᱱᱛᱮ᱾ ᱟᱨ ᱛᱟᱭᱚᱢ ᱩᱱᱤ ᱥᱟᱞᱟᱜ ᱦᱚᱸ ᱵᱮᱵᱟᱹᱲᱤᱡ ᱮ ᱠᱟᱹᱢᱤ ᱠᱮᱜᱼᱟ᱾ ᱡᱟᱦᱟᱸᱭ ᱥᱟᱞᱟᱜ ᱜᱷᱚᱴᱚᱱᱟ ᱜᱷᱚᱴᱟᱣ ᱠᱟᱱᱟ, ᱩᱱᱤ ᱜᱮ ᱴᱷᱤᱠᱟᱹᱭᱟᱭ᱾ ᱟᱪᱪᱷᱟ, ᱱᱚᱣᱟ ᱢᱟ ᱦᱩᱭᱮᱱᱟ᱾ ᱟᱨᱦᱚᱸ ᱟᱹᱞᱤᱧ ᱥᱟᱞᱟᱜ ᱡᱚᱠᱷᱚᱱ ᱟᱹᱞᱤᱧ ᱯᱮᱨᱮᱡ ᱦᱚᱲᱢᱚ ᱞᱤᱧ ᱛᱟᱦᱮᱸᱭᱮᱱᱟ, ᱡᱚᱠᱷᱚᱱ ᱟᱬᱜᱚ ᱚᱵᱚᱛᱟ, ᱢᱟᱱᱮ ᱪᱮᱫ ᱞᱮᱠᱟᱧ ᱢᱮᱱᱟ, ᱦᱳᱭ ᱱᱚᱵᱷᱮᱢᱵᱚᱨ, ᱚᱠᱴᱳᱵᱚᱨ ᱱᱚᱵᱷᱮᱢᱵᱚᱨ ᱤᱱᱠᱟᱹ ᱜᱮ ᱦᱚᱲ ᱟᱞᱮ ᱚᱲᱟᱜ ᱛᱮᱠᱚ ᱦᱮᱡ ᱮᱱᱟ᱾ ᱯᱟᱹᱨᱣᱟᱹ ᱧᱩ ᱦᱚᱲ ᱠᱷᱟᱱ ᱫᱚ ᱦᱟᱱᱦᱟᱨᱤᱧ ᱵᱩᱰᱷᱤ ᱛᱟᱦᱮᱸ ᱞᱮᱱᱟᱭ ᱪᱟᱹᱲᱤ ᱨᱮ, ᱩᱱᱤ ᱦᱩᱱᱟᱹᱝ ᱠᱚ ᱦᱚᱦᱚᱣᱟᱭᱟ᱾ ᱮᱱᱠᱷᱟᱱ ᱤᱧᱟᱹᱜ ᱨᱩᱢ ᱫᱚ ᱪᱮᱫ ᱞᱮᱠᱟ ᱨᱮᱠᱚ ᱵᱚᱞᱚᱭᱮᱱᱟ, ᱛᱮᱦᱮᱧ ᱟᱡ ᱡᱟᱶᱟᱭ ᱵᱟᱹᱱᱩᱜ ᱮᱭᱟ ᱢᱮᱱᱛᱮ ᱩᱱᱠᱩ ᱨᱮᱯ ᱠᱟᱛᱮᱱ ᱠᱚ ᱩᱴᱷᱟᱹᱣ ᱮᱱᱟ᱾ ᱜᱤᱫᱽᱨᱟᱹ ᱦᱩᱭᱩᱜ ᱚᱵᱚᱛᱟ ᱨᱮ᱾ ᱟᱫᱚ ᱚᱱᱟ ᱫᱚ ᱟᱵᱮᱱ ᱥᱟᱞᱟᱜ ᱛᱤᱱᱟᱹᱜ ᱦᱚᱲ ᱠᱚ ᱵᱚᱞᱚ ᱞᱮᱱ ᱛᱮ ᱟᱵᱮᱱᱟᱜ ᱨᱩᱢ ᱨᱮ? ᱯᱮ ᱦᱚᱲ ᱠᱚ ᱵᱚᱞᱚ ᱞᱮᱱᱟ᱾ ᱟᱫᱚ ᱩᱱᱠᱩ ᱦᱚᱸ ᱵᱟᱹᱲᱤᱡ ᱠᱟᱹᱢᱤ ᱠᱟᱛᱮ ᱠᱚ ᱩᱰᱩᱠᱮᱱᱟ? ᱦᱳᱭ, ᱵᱟᱹᱲᱤᱡ ᱠᱟᱹᱢᱤ ᱠᱟᱛᱮ ᱠᱚ ᱩᱰᱩᱠᱮᱱᱟ᱾ ᱟᱨᱦᱚᱸ ᱚᱱᱟ ᱯᱚᱨᱮᱛᱮ ᱚᱱᱟ ᱢᱟ ᱦᱩᱭᱮᱱᱟ, ᱮᱱᱠᱷᱟᱱ ᱫᱚ ᱫᱚᱥᱟᱨ ᱦᱤᱞᱳᱜ ᱤᱧ ᱮᱴᱟᱜ ᱦᱚᱲᱤᱧ ᱜᱤᱛᱤᱡ ᱦᱚᱪᱚ ᱠᱮᱫ ᱠᱚᱣᱟ᱾ ᱢᱮᱛᱟ ᱠᱚ ᱠᱟᱹᱱᱟᱹᱧ, "ᱟᱯᱮ ᱜᱤᱛᱤᱡ ᱯᱮᱥᱮ ᱛᱮᱦᱮᱧ", ᱢᱮᱛᱟ ᱠᱚ ᱠᱟᱹᱱᱟᱹᱧ, ᱦᱚᱲ ᱠᱚ ᱦᱤᱡᱩᱜᱼᱟ ᱪᱮ ᱵᱟᱝᱟ, ᱠᱚᱲᱟ ᱜᱤᱫᱽᱨᱟᱹ ᱱᱟᱦᱟᱜ᱾ ᱮᱱᱠᱷᱟᱱ ᱮᱱᱮ ᱦᱤᱞᱳᱜ ᱫᱚ ᱟᱹᱞᱤᱧᱤᱡ ᱦᱚᱲᱮ ᱛᱟᱦᱮᱸᱭᱮᱱᱟ, ᱮᱱᱮ ᱦᱤᱞᱳᱜ ᱫᱚ ᱦᱚᱲ ᱜᱮ ᱵᱟᱠᱚ ᱦᱮᱡ ᱞᱮᱱᱟ᱾ ᱮᱱᱠᱷᱟᱱ ᱱᱚᱣᱟ ᱦᱚᱸᱞᱤᱧ ᱠᱩᱞᱤ ᱠᱮᱫᱮᱭᱟ ᱡᱮ, "ᱪᱮᱫᱟᱜ ᱛᱮᱦᱮᱧ ᱦᱚᱲ ᱵᱟᱠᱚ ᱦᱮᱡ ᱞᱮᱱᱟ?" ᱢᱮᱱᱟᱭ, "ᱪᱤᱠᱟᱹᱧ ᱢᱮᱱ ᱫᱟᱲᱮᱭᱟᱜᱼᱟ ᱤᱧ ᱫᱚ ᱪᱮᱫ ᱠᱷᱟᱹᱛᱤᱨ ᱛᱮ ᱵᱟᱠᱚ ᱦᱮᱡᱼᱟ?" ᱟᱪᱪᱷᱟ, ᱦᱚᱞᱟ ᱡᱮ ᱟᱢ ᱦᱚᱲ ᱵᱟᱢ ᱛᱟᱦᱮᱸ ᱞᱮᱱᱟ, ᱦᱚᱞᱟ ᱠᱷᱟᱱ ᱦᱚᱲ ᱠᱚ ᱦᱮᱡ ᱮᱱᱟ, ᱟᱨ ᱛᱮᱦᱮᱧ ᱟᱢ ᱚᱲᱟᱜ ᱨᱮ ᱦᱚᱲ ᱢᱮᱱᱟᱢ ᱠᱷᱟᱱ ᱵᱟᱹᱱᱩᱜ ᱠᱚᱣᱟ ᱚᱠᱚᱭ ᱦᱚᱸ᱾ ᱛᱮᱦᱮᱧ ᱦᱚᱸᱛᱚ ᱡᱩᱦᱟᱹ ᱢᱟᱠᱚ ᱠᱷᱮᱞ ᱠᱟᱱᱟ᱾ ᱦᱳᱭ, ᱤᱫᱤ ᱟᱹᱜᱩ ᱦᱩᱭ ᱵᱟᱲᱟ ᱠᱟᱛᱮᱱ ᱫᱚ ᱟᱹᱞᱤᱧ ᱥᱟᱶ ᱫᱚ ᱟᱞᱮ ᱚᱲᱟᱜ ᱫᱚ ᱫᱩᱵᱟᱨᱟ ᱫᱚ ᱵᱟᱭ ᱪᱟᱞᱟᱣ ᱞᱮᱱᱟ᱾ ᱟᱹᱞᱤᱧ ᱫᱚ ᱦᱟᱹᱱᱤ ᱱᱟᱹᱭ ᱥᱟᱞᱟᱜ ᱮ ᱵᱷᱮᱡᱟ ᱠᱮᱫ ᱞᱤᱧᱟ᱾ ᱟᱨ ᱚᱠᱚᱭ ᱢᱮᱱᱟ ᱜᱟᱹᱰᱤ ᱤᱧᱟᱹᱜ ᱵᱟᱹᱱᱩᱜ, ᱵᱟᱝ ᱠᱟᱱᱟ, ᱵᱟᱹᱧ ᱪᱟᱞᱟᱜᱼᱟ, ᱟᱨ ᱟᱢ ᱪᱟᱞᱟᱜ ᱥᱟᱱᱟᱭᱮᱫ ᱢᱮ ᱠᱷᱟᱱ ᱪᱟᱞᱟᱜ ᱢᱮ, ᱚᱱᱠᱟᱭᱟᱭ, ᱟᱨ ᱵᱟᱭ ᱪᱟᱞᱟᱜ ᱥᱟᱱᱟᱢ ᱠᱟᱱ ᱠᱷᱟᱱ ᱛᱟᱦᱮᱱ ᱢᱮ ᱚᱲᱟᱜ ᱨᱮ, ᱚᱱᱠᱟᱧᱟᱭ᱾ ᱟᱨ ᱤᱧ ᱢᱟ ᱟᱭᱳᱼᱵᱟᱵᱟ ᱚᱲᱟᱜ ᱠᱟᱱᱟ, ᱩᱱᱟᱹᱜ ᱪᱟᱸᱰᱮ ᱢᱟ ᱱᱟᱦᱟᱜ ᱵᱟᱹᱧ ᱦᱤᱲᱤᱧ ᱜᱚᱫᱟ᱾ ᱪᱟᱞᱟᱜ ᱥᱟᱱᱟᱧ ᱜᱮᱭᱟ᱾ ᱡᱟᱦᱟᱸᱭ ᱥᱟᱞᱟᱜ ᱜᱮ ᱫᱤᱱᱟᱹᱢ ᱜᱮ ᱫᱤᱱ ᱜᱮ ᱤᱧ ᱫᱚ ᱦᱚᱲ ᱥᱟᱞᱟᱜ ᱜᱤᱧ ᱪᱟᱞᱟᱣᱮᱱᱟ᱾ ᱛᱤᱥ ᱦᱚᱸ ᱟᱡ ᱥᱟᱞᱟᱜ ᱫᱚ ᱵᱟᱹᱧ ᱪᱟᱞᱟᱣ ᱞᱮᱱᱟ᱾ ᱡᱟᱦᱟᱸᱭ ᱡᱮ ᱢᱤᱫᱴᱤᱡ ᱠᱩᱲᱤ ᱦᱚᱯᱚᱱᱮ ᱩᱭᱦᱟᱹᱨᱟ ᱡᱮ ᱤᱧ ᱦᱚᱸ ᱦᱚᱲ ᱞᱮᱠᱟ ᱤᱧ ᱡᱟᱶᱟᱭ ᱥᱟᱶᱛᱮ ᱡᱟᱦᱟᱸ ᱥᱮᱫ ᱤᱧ ᱫᱟᱬᱟᱱᱟ ᱢᱮᱱᱛᱮ, ᱪᱮ ᱥᱮᱱᱚᱜ ᱟᱹᱧ, ᱚᱱᱟ ᱠᱩᱠᱢᱩ ᱫᱚ ᱛᱤᱧ ᱵᱟᱭ ᱯᱩᱨᱟᱹᱣ ᱞᱮᱱᱟ ᱤᱧᱟᱹᱜ ᱫᱚ᱾ ᱤᱧ ᱫᱚ ᱦᱚᱲ ᱥᱟᱞᱟᱜ ᱜᱮ ᱫᱤᱱᱟᱹᱢ ᱦᱤᱞᱳᱜ ᱜᱤᱧ ᱥᱮᱱ ᱦᱮᱡ ᱮᱱᱟ᱾ ᱟᱪᱪᱷᱟ, ᱱᱤᱛᱚᱜᱟᱜ ᱥᱤᱪᱩᱭᱮᱥᱚᱱ ᱨᱮ ᱟᱵᱮᱱ ᱨᱮᱱ ᱛᱤᱱᱟᱹᱜ ᱜᱟᱱ ᱜᱤᱫᱟᱹᱨ ᱯᱤᱫᱟᱹᱨ ᱢᱮᱱᱟᱜ ᱠᱚᱣᱟ? ᱟᱹᱞᱤᱧ ᱫᱚ ᱵᱟᱨᱭᱟ ᱟᱹᱠᱤᱱ, ᱢᱤᱫᱴᱤᱡ ᱠᱚᱲᱟ ᱜᱤᱫᱽᱨᱟᱹ ᱟᱨ ᱢᱤᱫᱴᱤᱡ ᱠᱩᱲᱤ ᱜᱤᱫᱽᱨᱟᱹ᱾ ᱟᱨ ᱩᱱᱠᱤᱱ ᱫᱚ ᱱᱤᱛᱚᱜ ᱫᱚ ᱟᱡ ᱵᱟᱵᱟ ᱥᱟᱞᱟᱜ ᱥᱮ ᱟᱵᱮᱱ ᱥᱟᱞᱟᱜ? ᱟᱡ ᱵᱟᱵᱟ ᱥᱟᱞᱟᱜ ᱜᱮ ᱢᱮᱱᱟᱜ ᱠᱤᱱᱟ᱾